ᱞᱟᱥᱟᱲᱦᱮᱫ ᱡᱚᱦᱟᱨ ᱜᱮ᱾ ᱛᱮᱦᱮᱧ ᱫᱚ ᱟᱨᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱫ ᱟᱵᱚ ᱠᱚ ᱥᱟᱢᱟᱝ ᱨᱤᱧ ᱦᱮᱡ ᱟᱠᱟᱱᱟ᱾ ᱛᱮᱦᱮᱧᱟᱜ ᱵᱷᱤᱰᱤᱭᱳ ᱨᱮᱱᱟᱜ ᱥᱟᱛᱟᱢ ᱫᱚ ᱦᱩᱭᱩᱜ ᱠᱟᱱᱟ ᱟᱹᱲᱟᱹ ᱠᱚᱨᱮᱱᱟᱜ ᱯᱟᱹᱨᱤᱥ᱾ ᱟᱫᱚ ᱱᱚᱣᱟ ᱞᱟᱦᱟ ᱵᱷᱤᱰᱤᱭᱳ ᱠᱚᱨᱮ ᱦᱚᱸᱵᱚᱱ ᱵᱟᱰᱟᱭ ᱧᱟᱢ ᱟᱠᱟᱫ ᱟᱹᱲᱟᱹ ᱫᱚ ᱚᱠᱟ ᱵᱚᱱ ᱢᱮᱛᱟᱜᱼᱟ ᱟᱨ ᱟᱹᱭᱟᱹᱛ ᱦᱚᱸ ᱚᱠᱟ ᱵᱚᱱ ᱢᱮᱛᱟᱜᱼᱟ, ᱚᱱᱟ ᱫᱚᱵᱚᱱ ᱵᱟᱰᱟᱭ ᱜᱮ ᱛᱟᱦᱮᱸᱫ᱾ ᱟᱫᱚ ᱮᱱᱛᱮ ᱨᱮᱦᱚᱸ ᱠᱟᱹᱡ ᱪᱩᱞᱩᱝ ᱤᱧ ᱢᱮᱱ ᱛᱚᱨᱟᱜᱼᱟ᱾ ᱟᱹᱲᱟᱹ ᱫᱚ ᱟᱵᱚ ᱫᱚ ᱢᱚᱪᱟ ᱛᱮᱵᱚᱱ ᱟᱲᱟᱝ ᱥᱟᱰᱮ ᱛᱮᱵᱚᱱ ᱨᱚᱲ ᱠᱟᱱᱟ᱾ ᱚᱱᱮ ᱚᱱᱟ ᱟᱲᱟᱝ ᱥᱟᱰᱮ ᱜᱮ ᱢᱚᱱ ᱨᱮ ᱟᱹᱭᱠᱟᱹᱣ ᱠᱟᱛᱮ ᱢᱮᱱᱮᱛᱟᱱᱟᱜ ᱯᱷᱚᱴᱮᱞ ᱜᱮ ᱦᱩᱭᱩᱜ ᱠᱟᱱᱟ ᱟᱹᱲᱟᱹ ᱫᱚ᱾ ᱟᱨ ᱟᱹᱭᱟᱹᱛ ᱫᱚ ᱦᱩᱭᱩᱜ ᱠᱟᱱᱟ ᱟᱹᱰᱤ ᱜᱚᱴᱟᱝ ᱟᱹᱲᱟᱹ ᱠᱚ ᱡᱚᱲᱟᱣ ᱛᱚᱸᱜᱮ ᱠᱟᱛᱮ ᱢᱤᱢᱤᱫ ᱜᱚᱴᱟᱝ ᱟᱹᱭᱟᱹ ᱨᱮᱱᱟᱜ ᱠᱟᱛᱷᱟ ᱞᱟᱹᱭ ᱯᱩᱨᱟᱹᱣ ᱜᱮ ᱟᱹᱭᱟᱹᱛ ᱫᱚᱵᱚᱱ ᱢᱮᱛᱟᱜ ᱠᱟᱱᱟ᱾ ᱟᱫᱚ ᱚᱱᱠᱟ ᱞᱮᱠᱟᱛᱮ ᱢᱤᱫᱴᱟᱝ ᱟᱹᱭᱟᱹᱛ ᱨᱮᱫᱚ ᱟᱹᱰᱤ ᱜᱚᱴᱟᱝ ᱟᱹᱲᱟᱹ ᱠᱚ ᱛᱟᱦᱮᱱᱟ᱾ ᱟᱫᱚ ᱚᱱᱟ ᱢᱤᱢᱤᱫ ᱜᱚᱴᱟᱝ ᱟᱹᱲᱟᱹ ᱨᱮᱱᱟᱜ ᱡᱩᱫᱟᱹ ᱡᱩᱫᱟᱹ ᱛᱩᱨᱟᱹᱱ ᱨᱮᱱᱟᱜ ᱟᱹᱭᱟᱹ ᱠᱚ ᱯᱷᱚᱴᱮᱞᱚᱜᱼᱟ᱾ ᱟᱫᱚ ᱚᱱᱮ ᱚᱱᱟ, ᱟᱫᱚ ᱚᱠᱟ ᱞᱮᱠᱟ ᱯᱷᱚᱴᱮᱞᱚᱜ ᱠᱟᱱᱟ ᱢᱤᱫᱴᱟᱝ ᱟᱹᱭᱟᱹᱛ ᱨᱮ ᱢᱤᱢᱤᱫᱴᱟᱝ ᱟᱹᱲᱟᱹ ᱨᱮᱱᱟᱜ ᱛᱚᱨᱟᱱ ᱠᱚ, ᱟᱫᱚ ᱚᱱᱟ ᱜᱮᱵᱚᱱ ᱧᱮᱞ ᱜᱚᱫ ᱞᱮᱜᱮ᱾ ᱟᱫᱚ ᱦᱟᱸᱜ ᱱᱚᱰᱮ ᱢᱤᱫᱴᱟᱝ ᱟᱹᱭᱟᱹᱛ ᱤᱧ ᱚᱞ ᱟᱠᱟᱫᱼᱟ᱾ ᱟᱫᱚ ᱱᱚᱣᱟ ᱟᱹᱭᱟᱹ ᱛᱮᱫᱚ ᱟᱹᱰᱤ ᱜᱚᱴᱟᱝ ᱟᱹᱲᱟᱹ ᱠᱚ ᱢᱮᱱᱟᱜᱼᱟ᱾ ᱟᱫᱚ ᱚᱱᱟ ᱟᱹᱰᱤ ᱜᱚᱴᱟᱝ ᱟᱹᱲᱟᱹ ᱨᱮᱱᱟᱜ ᱡᱩᱫᱟᱹ ᱡᱩᱫᱟᱹ ᱟᱹᱲᱟᱹ ᱠᱚᱨᱮᱱᱟᱜ ᱛᱚᱨᱟ ᱨᱮᱱᱟᱜ ᱟᱹᱭᱟᱹ ᱠᱚ ᱚᱠᱟ ᱞᱮᱠᱟ ᱯᱷᱚᱴᱮᱞᱚᱜ ᱠᱟᱱᱟ, ᱚᱱᱟ ᱜᱮᱵᱚᱱ ᱧᱮᱞ ᱜᱚᱫ ᱞᱮᱜᱮ᱾ ᱟᱫᱚ ᱱᱚᱰᱮ ᱦᱟᱸᱜ ᱞᱤᱧ ᱯᱳᱭᱞᱳ ᱨᱤᱧ ᱚᱞ ᱟᱠᱟᱫᱼᱟ ᱮ ᱦᱚ᱾ ᱟᱫᱚ ᱱᱚᱣᱟ ᱟᱹᱲᱟᱹ ᱛᱮᱫᱚ ᱟᱵᱚ ᱪᱮᱫ ᱵᱚᱱ ᱵᱩᱡᱷᱟᱹᱣᱟ? ᱟᱫᱚ ᱱᱚᱣᱟ ᱟᱹᱲᱟᱹ ᱛᱮᱫᱚ ᱟᱵᱚ ᱫᱚ ᱦᱚᱦᱚ ᱨᱮᱱᱟᱜ ᱠᱟᱛᱷᱟ ᱵᱚᱱ ᱥᱮ ᱨᱚᱲ ᱵᱚᱱ ᱵᱩᱡᱷᱟᱹᱣᱮᱫᱼᱟ᱾ ᱤᱱᱟᱹ ᱛᱟᱭᱚᱢ ᱢᱮᱱᱟᱜᱼᱟ ᱦᱟᱹᱱᱤ᱾ ᱦᱟᱹᱱᱤ ᱫᱚ ᱪᱮᱫ ᱵᱚᱱ ᱵᱩᱡᱷᱟᱹᱣᱟ? ᱦᱟᱹᱱᱤ ᱫᱚ ᱡᱟᱦᱟᱸᱭ ᱦᱚᱲᱟᱜ ᱧᱩᱛᱩᱢ ᱵᱟᱝ ᱢᱮᱱ ᱠᱟᱛᱮ, ᱩᱱᱤ ᱡᱟᱦᱟᱸᱭ ᱵᱚᱫᱚᱞ ᱛᱮ ᱱᱚᱣᱟ ᱫᱚ ᱦᱟᱹᱱᱤ ᱩᱫᱩᱜ ᱨᱮᱱᱟᱜ, ᱦᱟᱹᱱᱤ ᱱᱚᱣᱟ ᱨᱮᱱᱟᱜ ᱠᱟᱛᱷᱟ ᱨᱚᱲᱚᱜᱚᱜ ᱠᱟᱱᱟ᱾ ᱟᱨᱦᱚᱸ, ᱟᱨᱦᱚᱸ ᱫᱚ ᱪᱮᱫ ᱵᱚᱱ ᱵᱩᱡᱷᱟᱹᱣᱟ? ᱟᱨᱦᱚᱸ ᱫᱚ ᱠᱟᱛᱷᱟ ᱠᱚ ᱛᱚᱸᱜᱮ ᱨᱮᱱᱟᱜ ᱨᱚᱲ ᱠᱟᱱᱟ ᱱᱚᱣᱟ ᱫᱚ, ᱟᱨᱦᱚᱸ ᱫᱚ᱾ ᱤᱱᱟᱹ ᱢᱮᱱᱟᱜᱼᱟ ᱚᱠᱚᱭ᱾ ᱚᱠᱚᱭ ᱛᱮᱫᱚ ᱟᱵᱚ ᱪᱮᱫ ᱵᱚᱱ ᱵᱩᱡᱷᱟᱹᱣᱟ? ᱚᱠᱚᱭ ᱛᱮᱫᱚ ᱱᱚᱰᱮ ᱡᱟᱦᱟᱸᱭ ᱦᱚᱲᱟᱜ ᱚᱱᱮ ᱧᱩᱛᱩᱢ ᱵᱟᱝ ᱢᱮᱱ ᱠᱟᱛᱮ, ᱚᱱᱟ ᱧᱩᱛᱩᱢ ᱵᱟᱲᱟᱭ ᱡᱚᱝ ᱨᱮᱱᱟᱜ ᱨᱚᱲ ᱠᱟᱱᱟ ᱱᱚᱣᱟ ᱫᱚ, ᱠᱩᱠᱞᱤ ᱨᱚᱲ ᱠᱟᱱᱟ ᱱᱚᱣᱟ ᱫᱚ᱾ ᱤᱱᱟᱹ ᱛᱟᱭᱚᱢ ᱢᱮᱱᱟᱜᱼᱟ ᱦᱟᱲᱟᱢ᱾ ᱦᱟᱲᱟᱢ ᱫᱚ ᱢᱤᱫᱴᱟᱝ ᱜᱩᱱ ᱨᱮᱱᱟᱜ ᱠᱟᱛᱷᱟ ᱠᱟᱱᱟ ᱥᱮ ᱨᱚᱲ ᱠᱟᱱᱟ᱾ ᱟᱨ ᱢᱤᱫᱴᱟᱝ ᱫᱚ ᱦᱩᱭᱩᱜ ᱠᱟᱱᱟ ᱦᱚᱲ᱾ ᱦᱚᱲ ᱫᱚ ᱡᱟᱹᱛ ᱨᱮᱱᱟᱜ ᱠᱟᱛᱷᱟ ᱠᱟᱱᱟ᱾ ᱟᱨ ᱦᱟᱲᱟᱢ ᱦᱚᱲ, ᱛᱚ ᱦᱚᱲ ᱨᱮᱱᱟᱜ ᱜᱩᱱ ᱛᱮᱫ ᱫᱚ ᱦᱩᱭᱩᱜ ᱠᱟᱱᱟ ᱦᱟᱲᱟᱢ, ᱚᱱᱟᱛᱮ ᱦᱟᱲᱟᱢ ᱫᱚ ᱦᱩᱭᱩᱜ ᱠᱟᱱᱟ ᱜᱩᱱ ᱨᱮᱱᱟᱜ ᱨᱚᱲ ᱠᱟᱱᱟ, ᱟᱨ ᱦᱟᱲᱟᱢ ᱫᱚ ᱡᱟᱹᱛ ᱨᱮᱱᱟᱜ ᱨᱚᱲ ᱠᱟᱱᱟ᱾ ᱤᱱᱟᱹ ᱯᱚᱨ ᱢᱮᱱᱟᱜᱼᱟ ᱪᱚ᱾ ᱪᱚ ᱫᱚ ᱦᱩᱭᱩᱜ ᱠᱟᱱᱟ ᱦᱟᱲᱟᱢ ᱨᱮᱱᱟᱜ ᱡᱮᱱᱮᱫ ᱟᱹᱲᱟᱹ ᱠᱟᱱᱟ᱾ ᱢᱤᱫᱴᱟᱝ ᱟᱹᱲᱟᱹ ᱨᱮᱱᱟᱜ ᱛᱟᱭᱚᱢ ᱨᱮ ᱟᱨ ᱢᱤᱫᱴᱟᱝ ᱟᱹᱲᱟᱹ ᱡᱮᱱᱮᱫ ᱞᱮᱱᱠᱷᱟᱱ ᱱᱚᱣᱟ ᱟᱹᱲᱟᱹ ᱨᱮᱱᱟᱜ ᱫᱟᱲᱮ ᱦᱟᱨᱟᱜᱼᱟ᱾ ᱟᱫᱚ ᱚᱱᱮ ᱚᱱᱟ ᱜᱮᱠᱚ ᱢᱮᱛᱟᱜ ᱠᱟᱱᱟ ᱡᱮᱱᱮᱫ᱾ ᱛᱚᱵᱮ ᱦᱚᱲ ᱟᱹᱲᱟᱹ ᱨᱮᱱᱟᱜ ᱡᱮᱱᱮᱫ ᱟᱹᱲᱟᱹ ᱫᱚ ᱱᱚᱰᱮ ᱪᱚ ᱞᱤᱧ ᱚᱞ ᱟᱠᱟᱫᱼᱟ, ᱦᱚᱲ ᱪᱚ᱾ ᱱᱚᱛᱮ, ᱱᱚᱛᱮ ᱫᱚ ᱦᱩᱭᱩᱜ ᱠᱟᱱᱟ ᱫᱤᱥᱟᱹ ᱛᱮᱫ ᱵᱟᱝ ᱢᱮᱱ ᱠᱟᱛᱮ ᱩᱫᱩᱜ ᱨᱮᱱᱟᱜ ᱱᱚᱛᱮ, ᱱᱚᱛᱮ ᱨᱮᱱᱟᱜ ᱚᱱᱟ ᱫᱚ ᱦᱩᱭᱩᱜ ᱠᱟᱱᱟ ᱨᱚᱲ ᱟᱹᱞᱩ ᱨᱚᱲ ᱠᱟᱱᱟ, ᱚᱱᱟ ᱫᱚ ᱫᱤᱥᱟᱹ ᱨᱮᱱᱟᱜ ᱨᱚᱲ ᱟᱹᱞᱩ ᱨᱚᱲ ᱱᱚᱛᱮ᱾ ᱜᱮ ᱫᱚ ᱦᱩᱭᱩᱜ ᱠᱟᱱᱟ, ᱜᱮ ᱫᱚ ᱱᱚᱛᱮ ᱨᱮᱱᱟᱜ ᱡᱮᱱᱮᱫ ᱟᱹᱲᱟᱹ, ᱱᱚᱛᱮ ᱜᱮ, ᱚᱱᱟ ᱫᱚ ᱦᱩᱭᱩᱜ ᱠᱟᱱᱟ ᱡᱮᱱᱮᱫ᱾ ᱟᱨ ᱛᱤᱨᱩᱵ ᱛᱤᱨᱩᱵ, ᱛᱤᱨᱩᱵ ᱛᱤᱨᱩᱵ, ᱱᱚᱣᱟ ᱫᱚ ᱦᱩᱭᱩᱜ ᱠᱟᱱᱟ ᱠᱟᱹᱢᱤ ᱨᱮᱱᱟᱜ ᱛᱚᱲ ᱛᱮ᱾ ᱛᱤᱨᱩᱵ ᱛᱤᱨᱩᱵ ᱫᱚ ᱦᱩᱭᱩᱜ ᱠᱟᱱᱟ ᱠᱟᱹᱢᱤ ᱨᱮᱱᱟᱜ ᱛᱚᱲᱛᱮᱫ᱾ ᱮ ᱫᱚ ᱩᱱᱤ ᱦᱟᱲᱟᱢ ᱦᱚᱲ, ᱦᱟᱲᱟᱢ ᱦᱚᱲ ᱨᱮᱱᱟᱜ ᱨᱚᱲ ᱟᱹᱲᱩ ᱨᱚᱲ ᱠᱟᱱᱟ᱾ ᱱᱩᱭ ᱦᱟᱲᱟᱢ ᱦᱚᱲ ᱨᱮᱱᱟᱜ ᱨᱚᱲ ᱟᱹᱲᱩ ᱨᱚᱲ ᱫᱚ ᱮ᱾ ᱦᱤᱡᱩᱜ ᱠᱟᱱᱟ, ᱱᱚᱣᱟ ᱫᱚ ᱠᱟᱹᱢᱤ ᱨᱮᱱᱟᱜ ᱠᱟᱛᱷᱟ ᱵᱩᱡᱷᱟᱹᱜ ᱠᱟᱱᱟ᱾ ᱦᱤᱡᱩᱜ, ᱱᱚᱣᱟ ᱫᱚ ᱦᱩᱭᱩᱜ ᱠᱟᱱᱟ ᱠᱟᱹᱢᱤ ᱨᱮᱱᱟᱜ ᱠᱟᱛᱷᱟ, ᱟᱨ ᱠᱟᱱᱟ ᱫᱚ ᱦᱩᱭᱩᱜ ᱠᱟᱱᱟ ᱚᱱᱟ ᱠᱟᱹᱢᱤ ᱨᱮᱱᱟᱜ ᱡᱮᱱᱮᱫ ᱟᱹᱲᱟᱹ ᱨᱚᱲ ᱠᱟᱱᱟ᱾ ᱟᱫᱚ ᱱᱚᱜᱼᱚ ᱱᱚᱝᱠᱟ ᱢᱤᱫᱴᱟᱝ ᱟᱹᱭᱟᱹᱛ ᱨᱮ ᱟᱹᱰᱤ ᱜᱚᱴᱟᱝ ᱟᱹᱲᱟᱹ ᱠᱚ ᱨᱚᱲ ᱛᱚᱸᱜᱮ ᱠᱟᱛᱮ ᱡᱩᱫᱟᱹ ᱡᱩᱫᱟᱹ ᱟᱹᱲᱟᱹ ᱨᱮᱱᱟᱜ ᱛᱚᱨᱟ ᱨᱮᱱᱟᱜ ᱤᱭᱟᱹ ᱠᱚ ᱯᱷᱚᱴᱮᱞᱚᱜ ᱠᱟᱱᱟ᱾ ᱟᱫᱚ ᱚᱱᱮ ᱚᱱᱟ ᱡᱩᱫᱟᱹ ᱡᱩᱫᱟᱹ ᱟᱹᱲᱟᱹ ᱠᱚ ᱛᱚᱨᱟᱱ ᱨᱮᱱᱟᱜ ᱞᱮᱠᱟᱛᱮ ᱚᱱᱟ ᱫᱚ ᱟᱹᱰᱤ ᱜᱚᱴᱟᱝ ᱛᱷᱚᱠ ᱨᱮᱠᱚ ᱦᱟᱹᱴᱤᱧ ᱟᱠᱟᱫᱼᱟ᱾ ᱚᱱᱮ ᱚᱱᱟ ᱛᱷᱚᱠ ᱜᱮᱠᱚ ᱢᱮᱛᱟᱜ ᱠᱟᱱᱟ ᱯᱟᱹᱨᱤᱥ ᱫᱚ᱾ ᱟᱫᱚ ᱚᱱᱟ ᱛᱷᱚᱠ ᱠᱚᱫᱚ ᱚᱠᱟ ᱠᱚ ᱠᱟᱱᱟ, ᱚᱱᱟ ᱵᱚᱱ ᱧᱮᱞ ᱜᱚᱫ ᱞᱮᱜᱮ᱾ ᱟᱫᱚ ᱛᱷᱚᱠ ᱫᱚ ᱟᱨᱮ ᱜᱚᱴᱟᱝ ᱛᱷᱚᱠ ᱛᱮ ᱦᱟᱹᱴᱤᱧ ᱟᱠᱟᱱᱟ᱾ ᱚᱱᱟ ᱫᱚ ᱢᱤᱫ ᱨᱮᱫᱚ ᱦᱩᱭᱩᱜ ᱠᱟᱱᱟ ᱧᱩᱱᱩᱢ, ᱵᱟᱨ ᱨᱮᱫᱚ ᱩᱧᱩᱢ, ᱯᱮ ᱨᱮᱫᱚ ᱠᱟᱱᱣᱟ, ᱯᱩᱱ ᱨᱮᱫᱚ ᱜᱩᱱᱩᱱ, ᱢᱚᱬᱮ ᱨᱮᱫᱚ ᱛᱚᱱᱚᱲ, ᱛᱩᱨᱩᱭ ᱨᱮᱫᱚ ᱛᱚᱱᱚᱝ, ᱮᱭᱟᱭ ᱨᱮᱫᱚ ᱜᱟᱹᱱᱟᱹᱴ, ᱤᱨᱟᱹᱞ ᱨᱮᱫᱚ ᱦᱟᱱᱟᱣ, ᱟᱨ ᱟᱨᱮ ᱨᱮᱫᱚ ᱡᱮᱱᱮᱫ᱾ ᱦᱤᱜᱼᱤ ᱱᱤᱱᱟᱹᱜ᱾ ᱟᱫᱚ ᱯᱟᱹᱨᱤᱥ ᱫᱚ ᱟᱨᱮ ᱜᱚᱴᱟᱝ ᱛᱷᱚᱠ ᱛᱮ ᱦᱟᱹᱴᱤᱧ ᱟᱠᱟᱱᱟ᱾ ᱢᱤᱫ ᱨᱮᱫᱚ ᱧᱩᱱᱩᱢ, ᱵᱟᱨ ᱨᱮᱫᱚ ᱩᱧᱩᱢ, ᱠᱟᱱᱣᱟ, ᱜᱩᱱᱩᱱ, ᱛᱚᱱᱚᱲ, ᱛᱚᱱᱚᱝ, ᱜᱟᱹᱞᱟᱹᱴ, ᱦᱟᱱᱟᱣ ᱟᱨ ᱡᱮᱱᱮᱫ᱾ ᱟᱫᱚ ᱱᱤᱜᱼᱤ ᱱᱤᱭᱟᱹ ᱟᱨᱮ ᱜᱚᱴᱟᱝ ᱛᱷᱚᱠ ᱛᱮ ᱯᱟᱹᱨᱤᱥ ᱫᱚ ᱦᱟᱹᱴᱤᱧ ᱟᱠᱟᱱᱟ᱾ ᱟᱫᱚ ᱯᱩᱭᱞᱩ ᱨᱮ ᱱᱚᱰᱮ ᱢᱮᱱᱟᱜᱼᱟ ᱦᱟᱸᱜ ᱧᱩᱱᱩᱢ ᱯᱟᱹᱨᱤᱥ ᱟᱹᱲᱟᱹ᱾ ᱟᱫᱚ ᱱᱤᱭᱟᱹ ᱛᱟᱭᱚᱢ ᱵᱷᱤᱰᱤᱭᱳ ᱨᱮᱫᱚ ᱱᱚᱣᱟ ᱟᱨᱮ ᱜᱚᱴᱟᱝ ᱨᱮᱱᱟᱜ ᱛᱷᱚᱠ ᱦᱟᱹᱴᱤᱧ ᱢᱮᱱᱟᱜᱼᱟ, ᱟᱫᱚ ᱚᱱᱟ ᱫᱚ ᱢᱤᱢᱤᱫᱴᱟᱝ ᱛᱮ ᱦᱟᱸᱜ ᱵᱚᱱ ᱵᱟᱲᱟᱭ ᱧᱟᱢᱟ ᱱᱤᱭᱟᱹ ᱛᱟᱭᱚᱢ ᱵᱷᱤᱰᱤᱭᱳ ᱠᱷᱚᱱ ᱫᱚ᱾ ᱟᱫᱚ ᱛᱮᱦᱮᱧᱟᱜ ᱵᱷᱤᱰᱤᱭᱳ ᱫᱚ ᱤᱱᱠᱟᱹ ᱜᱮ᱾ ᱢᱟ ᱛᱚᱵᱮ ᱟᱨᱚ ᱥᱟᱱᱟᱢ ᱠᱚᱴᱷᱮᱱ ᱜᱮ ᱞᱟᱥᱟᱲᱦᱮᱫ ᱡᱚᱦᱟᱨ᱾